ᱟᱫᱚ ᱨᱟᱡᱽ ᱨᱟᱯᱟᱜ ᱨᱮ ᱱᱟᱦᱟᱜ ᱱᱤᱛᱚᱜ ᱫᱚᱞᱮ ᱥᱮᱴᱮᱨ ᱮᱱᱟ᱾ 2ᱴᱟ ᱞᱮᱠᱟ ᱞᱮ ᱦᱮᱡ ᱮᱱᱟ ᱤᱭᱟᱹ ᱠᱷᱚᱱ, ᱪᱮᱫ ᱠᱚ ᱢᱮᱱᱟ, ᱞᱩᱜᱩ ᱵᱩᱨᱩ ᱠᱷᱚᱱ᱾ ᱜᱟᱹᱰᱤ ᱠᱚ ᱱᱟᱦᱟᱜ ᱯᱟᱨᱠᱤᱝ ᱦᱩᱭᱮᱱᱟ ᱛᱟᱵᱚᱱ, ᱟᱨ ᱟᱹᱰᱤ ᱥᱟᱸᱜᱮ ᱠᱚᱜᱮ ᱠᱚ ᱦᱮᱡ ᱟᱠᱟᱱᱟ, ᱟᱹᱰᱤ ᱵᱷᱤᱲ, ᱟᱹᱰᱤ ᱵᱮᱥ ᱵᱮᱥ ᱡᱟᱭᱜᱟ ᱠᱟᱱᱟ ᱱᱟᱦᱟᱜ᱾ ᱟᱨ ᱦᱟᱱᱛᱮ ᱨᱮᱦᱚᱸ ᱠᱚ ᱩᱢᱩᱜ ᱠᱟᱱᱟ, ᱚᱱᱛᱮ ᱪᱟᱞᱟᱣ ᱠᱟᱱᱟ᱾ ᱟᱨ ᱚᱱᱟ ᱜᱟᱰᱟ ᱱᱟᱦᱟᱜ ᱤᱧ ᱫᱮᱠᱷᱟᱣ ᱟᱯᱮ ᱠᱟᱱᱟ, ᱨᱟᱡᱽ ᱨᱟᱯᱟᱜ ᱜᱟᱰᱟ᱾ ᱟᱨ ᱱᱚᱰᱮ ᱜᱮ ᱱᱟᱦᱟᱜ ᱡᱚᱢ ᱧᱩ ᱯᱟᱲᱟᱜᱼᱟ, ᱱᱚᱝᱠᱟ ᱠᱚ ᱵᱮᱱᱟᱣᱮᱫᱼᱟ, ᱟᱨ ᱟᱞᱮᱨᱮᱱ ᱦᱚᱸᱠᱚ ᱵᱮᱱᱟᱣᱮᱫᱼᱟ᱾ ᱚᱱᱛᱮ ᱯᱮ ᱧᱮᱞᱮᱫ ᱠᱚᱣᱟ ᱪᱮ ᱦᱟᱯᱮ? ᱩᱱᱤᱧ ᱧᱮᱞᱮᱫ ᱠᱚᱣᱟ ᱚᱱᱛᱮ ᱦᱚᱲ, ᱟᱨᱤᱧ ᱜᱚᱲᱚ ᱧᱚᱜ ᱟᱭᱟ᱾ ᱱᱟᱦᱟᱜ ᱱᱚᱜᱼᱚᱭ ᱱᱚᱝᱠᱟ ᱠᱚ ᱨᱩᱥᱟᱹᱭᱮᱫᱼᱟ ᱛᱟᱵᱚᱱ, ᱱᱚᱝᱠᱟ ᱜᱮᱠᱚ ᱨᱩᱥᱟᱹᱭᱮᱫᱼᱟ ᱱᱚᱰᱮ ᱜᱮ᱾ ᱟᱨ ᱡᱚᱢ ᱵᱟᱲᱟ ᱠᱟᱛᱮ ᱱᱟᱦᱟᱜ ᱱᱚᱰᱮ ᱠᱷᱚᱱ ᱚᱲᱟᱜ ᱠᱚ ᱨᱩᱣᱟᱹᱲ ᱡᱚᱝᱟ᱾ ᱟᱨ ᱜᱟᱰᱟ ᱠᱚᱫᱚ ᱟᱹᱰᱤ ᱱᱟᱯᱟᱭ ᱜᱮᱭᱟ, ᱪᱮᱦᱨᱟ ᱧᱮᱞᱚᱜ ᱠᱟᱱᱟ᱾ ᱟᱨ ᱦᱟᱱᱮ ᱦᱟᱱᱛᱮ ᱨᱮ ᱱᱟᱦᱟᱜ ᱠᱚ ᱯᱩᱡᱟ ᱯᱟᱴᱷᱚᱭᱮᱫᱼᱟ᱾ ᱟᱨ ᱯᱩᱡᱟ ᱯᱟᱴᱷᱚ ᱞᱟᱹᱜᱤᱫ ᱜᱮ ᱱᱟᱦᱟᱜ ᱱᱤᱛᱚᱜ ᱫᱚ ᱱᱟᱦᱟᱜ ᱵᱚᱱ ᱪᱟᱞᱟᱜ ᱠᱟᱱᱟ, ᱚᱱᱛᱮ ᱜᱮ ᱯᱩᱡᱟ ᱯᱟᱴᱷᱚ ᱧᱚᱜ ᱠᱟᱜᱼᱟ ᱵᱚᱱ, ᱦᱮᱡ ᱟᱠᱟᱱᱟ ᱵᱚᱱ ᱢᱟᱱᱮ᱾ ᱟᱨ ᱨᱩᱣᱟᱹᱲ ᱦᱩᱭᱩᱜᱼᱟ ᱱᱟᱦᱟᱜ 8ᱴᱟ 9ᱴᱟ ᱯᱚᱨᱮ, ᱢᱟᱱᱮ ᱧᱤᱫᱟᱹ ᱯᱟᱞᱮᱱ ᱤᱱᱠᱟᱹ, ᱡᱮ ᱢᱟᱲᱟᱝ ᱨᱮ ᱨᱩᱣᱟᱹᱲᱚᱜᱼᱟ, ᱚᱱᱟ ᱵᱟᱹᱧ ᱢᱮᱱ ᱫᱟᱲᱮᱭᱟᱜ ᱠᱟᱱᱟ᱾ ᱟᱨ ᱫᱷᱤᱱᱟᱹᱝ ᱫᱷᱟᱹᱨᱤᱡ ᱤᱧ ᱛᱟᱦᱮᱱ ᱠᱷᱟᱱ ᱢᱟ ᱱᱟᱦᱟᱜ ᱫᱷᱤᱱᱟᱹᱝ ᱫᱷᱟᱹᱨᱤᱡ ᱤᱧ ᱨᱮᱠᱚᱨᱰᱤᱝᱟ ᱵᱷᱤᱰᱤᱭᱳ ᱴᱟ᱾ ᱛᱟᱵᱚᱱ ᱴᱷᱤᱠᱟᱹ ᱠᱟᱜ ᱯᱮ, ᱨᱟᱡᱽ ᱨᱟᱯᱟᱜ ᱠᱟᱱᱟ, ᱰᱷᱚᱸᱜᱟ ᱠᱚᱠᱚ ᱪᱟᱹᱞᱩᱭᱮᱜᱼᱟ᱾ ᱟᱫᱚ ᱚᱱᱛᱮ ᱱᱟᱦᱟᱜ ᱪᱟᱞᱟᱣ ᱯᱟᱲᱟᱜᱼᱟ ᱫᱷᱤᱱᱟᱹᱝ ᱫᱷᱟᱨᱟ ᱨᱮᱠᱚᱨᱰᱤᱝ ᱞᱟᱹᱜᱤᱫ, ᱵᱷᱤᱰᱤᱭᱳ ᱵᱮᱱᱟᱣ ᱞᱟᱹᱜᱤᱫ ᱜᱮ ᱱᱟᱦᱟᱜ᱾ ᱟᱨ ᱱᱚᱜᱼᱚᱭ ᱱᱚᱝᱠᱟ ᱦᱟᱱᱛᱮ ᱠᱷᱚᱱ ᱫᱟᱜ ᱦᱤᱡᱩᱜ ᱠᱟᱱᱟ, ᱦᱟᱱᱮ ᱦᱟᱱᱛᱮ ᱠᱷᱚᱱ ᱵᱟᱨ ᱴᱷᱮᱱ ᱫᱩᱞ ᱢᱮᱥᱟᱜ ᱠᱟᱱᱟ ᱱᱟᱦᱟᱜ ᱛᱟᱵᱚᱱ᱾ ᱟᱨ ᱱᱚᱛᱮ ᱦᱚᱸ ᱯᱟᱨᱚᱢ ᱟᱠᱟᱱᱟ, ᱚᱸᱰᱮ ᱫᱟᱜ ᱫᱚ ᱱᱚᱛᱮ ᱯᱟᱨᱚᱢᱚᱜ ᱠᱟᱱᱟ ᱱᱚᱛᱮ᱾ ᱟᱨ ᱱᱚᱝᱠᱟ ᱧᱮᱞ ᱞᱟᱹᱜᱤᱫ ᱠᱚ ᱵᱮᱱᱟᱣ ᱧᱚᱜ ᱟᱠᱟᱫ, ᱪᱤᱠᱟᱹᱛᱮ ᱪᱮ ᱱᱚᱣᱟ ᱵᱟᱰᱟᱭ ᱠᱟᱜ ᱯᱮ᱾ ᱪᱮᱛᱟᱱ ᱠᱷᱚᱱ, ᱱᱚᱣᱟ ᱫᱚ ᱱᱟᱦᱟᱜ ᱯᱳᱞ ᱪᱮᱛᱟᱱ ᱠᱷᱚᱱ ᱩᱢᱩᱜ ᱠᱟᱱᱟ ᱠᱚ ᱚᱱᱛᱮ ᱞᱟᱛᱟᱨ ᱠᱚᱨᱮ᱾ ᱟᱨ ᱱᱟᱯᱟᱭ ᱧᱮᱞᱚᱜ ᱠᱟᱱᱟ᱾ ᱟᱹᱞᱤᱧ ᱫᱚ ᱦᱟᱱᱛᱮ ᱨᱮᱞᱤᱧ ᱩᱢ ᱮᱱᱟ, ᱯᱩᱨᱟᱹ ᱦᱚᱲ ᱠᱚ ᱯᱮᱨᱮᱡ ᱞᱮᱱᱟ ᱚᱱᱟ ᱠᱚᱨᱮ, ᱵᱩᱡᱷᱟᱹᱣ ᱪᱮ, ᱢᱟᱱᱮ ᱩᱢ ᱛᱩᱢ ᱯᱩᱨᱟᱹ ᱯᱮᱨᱮᱡ᱾ ᱟᱨ ᱱᱤᱛᱚᱜ ᱢᱟ ᱱᱟᱦᱟᱜ ᱡᱚᱢ ᱧᱩ ᱵᱟᱲᱟᱭᱟᱠᱚ, ᱮᱱᱠᱷᱟᱱ ᱫᱚ ᱵᱚᱸᱜᱟ ᱵᱩᱨᱩ ᱧᱚᱜᱮᱜᱼᱟ ᱠᱚ, ᱮᱱᱠᱷᱟᱱ ᱫᱚ ᱚᱠᱟ ᱥᱟᱭ ᱧᱚᱜ ᱟᱠᱟᱱ ᱪᱚᱠᱚ᱾ ᱟᱨ ᱚᱱᱛᱮ ᱱᱟᱦᱟᱜ ᱵᱚᱱ ᱪᱟᱞᱟᱣᱱᱟ, ᱚᱠᱟ ᱚᱲᱟᱜ ᱵᱷᱤᱛᱤᱨ ᱠᱚᱨᱮ ᱠᱷᱚᱱ ᱫᱟᱜ ᱚᱰᱚᱠᱚᱜ ᱠᱟᱱ ᱞᱮᱠᱟ ᱧᱮᱞᱚᱜ ᱠᱟᱱᱟ᱾ ᱫᱮᱞᱟ ᱚᱱᱛᱮ ᱜᱮᱵᱚᱱ ᱪᱟᱞᱟᱣ ᱞᱮᱱ ᱜᱮ᱾ ᱢᱮᱱᱟᱜ ᱜᱮᱭᱟ, ᱫᱟᱠᱟ ᱡᱚᱢ ᱨᱮᱭᱟᱜ ᱥᱩᱵᱤᱫᱷᱟ ᱦᱚᱸ ᱢᱮᱱᱟᱜ ᱜᱮᱭᱟ᱾ ᱪᱤᱠᱟᱹᱛᱮ ᱡᱮ ᱴᱩᱨᱤᱥᱴ ᱡᱟᱭᱜᱟ ᱠᱟᱱᱟ ᱪᱮ, ᱴᱩᱨᱤᱥᱴ ᱢᱟᱱᱮ ᱥᱟᱱᱛᱟᱲ ᱴᱩᱨᱤᱥᱴ ᱡᱟᱭᱜᱟ ᱠᱟᱱᱟ ᱱᱚᱣᱟ ᱠᱚᱫᱚ, ᱢᱟᱱᱮ ᱡᱟᱦᱮᱨ ᱵᱟᱵᱟ ᱡᱟᱦᱮᱨ ᱟᱭᱳ ᱚᱱᱟ ᱡᱟᱭᱜᱟ ᱠᱟᱱᱟ ᱱᱟᱦᱟᱜ ᱛᱟᱵᱚᱱ᱾ ᱟᱨ ᱢᱚᱛᱞᱚᱵ ᱱᱚᱰᱮ ᱜᱮ ᱱᱟᱦᱟᱜ ᱤᱭᱟᱹ ᱨᱟᱡᱽ ᱨᱟᱯᱟᱜ ᱡᱟᱦᱟᱸ ᱪᱮ ᱦᱚᱲ ᱠᱚᱠᱚ ᱜᱩᱡᱩᱜᱼᱟ, ᱚᱱᱟ ᱛᱩᱯᱩᱱᱤᱭᱟᱹ ᱜᱷᱟᱴ ᱠᱟᱱᱟ ᱚᱸᱰᱮ, ᱱᱚᱰᱮ ᱜᱮ ᱱᱟᱦᱟᱜ ᱛᱟᱵᱚᱱ᱾ ᱟᱨ ᱠᱩᱲᱤ ᱠᱚᱠᱚ ᱤᱭᱟᱹ ᱵᱟᱲᱟ ᱠᱟᱱᱟ, ᱱᱚᱣᱟ ᱠᱚᱨᱮ ᱠᱚ ᱯᱩᱡᱟᱹ ᱯᱟᱴᱷᱚ ᱵᱟᱲᱟᱭᱟ᱾ ᱟᱫᱚ ᱦᱟᱯᱮ ᱢᱟᱲᱟᱝ ᱚᱱᱟ ᱤᱭᱟᱹ ᱢᱟᱲᱟᱝ ᱵᱚᱱ ᱧᱮᱞ ᱞᱮᱜᱮ, ᱚᱠᱟ ᱞᱮᱠᱟ ᱠᱚ ᱯᱩᱡᱟᱹᱭᱮᱫᱼᱟ, ᱪᱮᱫ ᱠᱚ ᱪᱤᱠᱟᱹᱭᱮᱫᱼᱟ ᱦᱚᱲ ᱠᱚ᱾ ᱟᱨ ᱱᱚᱰᱮ ᱫᱚ, ᱚᱦᱚ, ᱱᱚᱰᱮ ᱫᱚ ᱡᱚᱲᱚᱠᱷᱤᱭᱟ ᱠᱚ ᱮᱢᱟ ᱠᱚ ᱠᱟᱱᱟ᱾ ᱡᱚᱲᱚᱠᱷᱤᱭᱟ ᱪᱮ ᱪᱮᱫ ᱠᱚ ᱮᱢᱟ ᱠᱚ ᱠᱟᱱᱟ? ᱵᱚᱸᱜᱟ ᱵᱩᱨᱩ ᱛᱷᱟᱱ ᱠᱟᱱᱟ᱾ ᱱᱚᱰᱮ ᱱᱟᱜ ᱠᱚ ᱵᱚᱸᱜᱟᱭᱮᱜᱼᱟ, ᱵᱚᱸᱜᱟ ᱵᱩᱨᱩ, ᱟᱨ ᱱᱚᱰᱮ ᱦᱚᱸᱠᱚ ᱞᱟᱭᱤᱱ ᱟᱠᱟᱱᱟ᱾ ᱱᱚᱰᱮ ᱫᱚ ᱡᱟᱦᱮᱨ ᱵᱟᱵᱟ ᱪᱮ ᱡᱟᱦᱮᱨ ᱵᱟᱝᱟ, ᱢᱟᱨᱟᱝ ᱵᱩᱨᱩ᱾ ᱞᱩᱜᱩ ᱵᱟᱵᱟ ᱜᱩᱨᱩ ᱟᱭᱳ ᱚᱸᱰᱮ ᱢᱟᱠᱚ ᱚᱞ ᱟᱠᱟᱱᱟ, ᱟᱨ ᱱᱚᱝᱠᱟ ᱠᱚ ᱨᱩᱢ ᱤᱫᱤᱜ ᱠᱟᱱᱟ᱾ ᱧᱮᱞᱮᱫ ᱠᱚᱣᱟ ᱯᱮ ᱪᱮ ᱪᱮᱫ ᱞᱮᱠᱟ ᱠᱚ ᱞᱟᱭᱤᱱ ᱟᱠᱟᱱᱟ ᱵᱚᱸᱜᱟ ᱵᱩᱨᱩ ᱞᱟᱹᱜᱤᱫ᱾ ᱫᱮᱞᱟ ᱜᱚ, ᱫᱮᱞᱟ, ᱚᱱᱛᱮ ᱞᱟᱝ ᱪᱟᱞᱟᱣ ᱧᱚᱜᱚᱜᱼᱟ᱾ ᱞᱟᱭᱤᱱ ᱟᱠᱟᱱᱟ ᱠᱚ᱾ ᱱᱚᱰᱮ ᱦᱚᱸ ᱞᱩᱜᱩ ᱵᱩᱨᱩ ᱞᱮᱠᱟᱜᱮ ᱮᱱᱟᱝ ᱠᱷᱚᱱ ᱠᱚ ᱞᱟᱭᱤᱱ ᱟᱠᱟᱱ ᱪᱚᱝ, ᱚᱠᱚᱭ ᱵᱟᱰᱟᱭᱟ᱾ ᱟᱨ ᱡᱟᱦᱮᱨ ᱟᱭᱳ, ᱠᱟᱨᱱᱟ ᱢᱩᱨᱢᱩ ᱨᱮᱱ ᱜᱤᱫᱽᱨᱟᱹ ᱞᱚᱜᱚᱱ ᱫᱷᱟᱨᱟ ᱪᱟᱹᱠᱨᱤ ᱠᱚ ᱧᱟᱢ ᱟᱠᱚ, ᱟᱢ ᱴᱷᱮᱱ ᱦᱮᱡ ᱟᱠᱟᱱᱟ᱾ ᱟᱢᱮ ᱱᱮᱦᱚᱨ ᱟᱠᱟᱫ ᱢᱮᱭᱟ, ᱡᱚᱦᱟᱨ ᱟᱠᱟᱫ ᱢᱮᱭᱟ᱾ ᱟᱨ ᱦᱚᱲ ᱠᱚᱫᱚ ᱟᱹᱰᱤ, ᱱᱚᱰᱮ ᱫᱚ ᱵᱚᱸᱜᱟ ᱵᱩᱨᱩ ᱦᱚᱸ ᱢᱟᱱᱮ ᱚᱱᱟ ᱡᱟᱭᱜᱟ ᱨᱮ ᱵᱟᱢ ᱵᱚᱸᱜᱟ ᱵᱩᱨᱩ ᱫᱟᱲᱮᱭᱟᱜᱼᱟ, ᱞᱮᱴ ᱛᱮᱢ ᱦᱤᱡᱩᱜᱼᱟ, ᱜᱟᱹᱰᱤ ᱢᱚᱴᱚᱨ ᱠᱟᱛᱷᱟ, ᱟᱨ ᱱᱚᱝᱠᱟ ᱞᱟᱭᱤᱱ ᱯᱟᱲᱟᱜ ᱠᱟᱱᱟ ᱵᱟᱠᱷᱟᱱ᱾ ᱟᱨ ᱯᱷᱳᱴᱳ ᱦᱚᱸᱠᱚ ᱯᱷᱳᱴᱳᱭᱮᱫ ᱠᱚᱣᱟ ᱱᱚᱣᱟ ᱥᱟᱵ ᱟᱛᱮᱫ᱾ ᱟᱨ ᱛᱤᱱᱟᱹᱜ ᱯᱚᱭᱥᱟ ᱪᱚᱠᱚ ᱠᱚᱭᱮᱫ ᱠᱚᱣᱟ, ᱰᱷᱮᱨ ᱫᱷᱟᱨᱟ ᱜᱮᱠᱚ ᱠᱚᱭᱮᱫ ᱠᱚᱣᱟ ᱯᱟᱞᱮ, 5-6 ᱦᱟᱡᱟᱨ ᱴᱟᱠᱟ᱾ ᱟᱨ 5-6 ᱦᱟᱡᱟᱨ ᱜᱟᱱ ᱫᱚ ᱪᱮᱫ ᱪᱮ ᱞᱩᱴᱨᱟ ᱮᱝᱲᱟ ᱠᱟᱱᱟ ᱠᱚ᱾ ᱱᱚᱛᱮ ᱠᱚ ᱵᱟᱰᱟᱭᱟ ᱯᱮ ᱪᱮᱫ ᱫᱟᱠᱟᱢ ᱡᱚᱢᱟ 200 ᱴᱟᱠᱟ, 100-200 ᱴᱟᱠᱟ᱾ ᱠᱚ ᱵᱚᱸᱜᱟᱭᱟ, ᱚᱱᱛᱮ ᱨᱮᱞᱟᱝ ᱵᱚᱸᱜᱟᱭᱟ ᱵᱟᱠᱷᱟᱡ᱾ ᱦᱮᱸ, ᱩᱱᱠᱩ ᱠᱚ ᱵᱚᱸᱜᱟ ᱵᱩᱨᱩ ᱨᱮᱭᱟᱜ ᱠᱚ ᱛᱤᱸᱜᱩ ᱟᱠᱟᱱᱟ ᱟᱨ ᱚᱸᱰᱮ ᱠᱚ ᱵᱷᱟᱥᱚᱬᱮᱜᱼᱟ ᱛᱟᱦᱮᱱ᱾ ᱥᱟᱹᱲᱤ ᱜᱮ ᱯᱮ ᱦᱚᱨᱚᱜᱟ ᱦᱩᱱᱟᱹᱝ ᱡᱚᱛᱚ ᱠᱩᱲᱤ ᱜᱤᱫᱽᱨᱟᱹ, ᱵᱟᱠᱷᱟᱱ ᱚᱱᱠᱟ ᱢᱚᱰᱚᱞ ᱟᱛᱮᱫ ᱠᱚ ᱦᱮᱡ ᱠᱚᱜ ᱠᱟᱱᱟ, ᱚᱱᱟ ᱫᱚ ᱵᱟᱝᱟ᱾ ᱟᱨ ᱦᱚᱲ ᱱᱚᱝᱠᱟ ᱢᱮᱱᱟᱜ ᱵᱟᱲᱟ ᱠᱚᱣᱟ ᱵᱷᱟᱹᱭ, ᱢᱩᱥᱠᱤᱞ ᱵᱩᱡᱷᱟᱹᱜ ᱠᱟᱱᱟ᱾ ᱟᱨ ᱠᱤᱨᱤᱧ ᱵᱟᱲᱟ ᱱᱟᱦᱟᱜ ᱪᱮᱫ ᱠᱚ ᱧᱟᱢᱚᱜ ᱠᱟᱱᱟ, ᱢᱤᱫᱴᱟᱝ ᱯᱮᱠᱮᱴ ᱧᱟᱢᱚᱜᱼᱟ, ᱯᱮᱠᱤᱝ ᱟᱛᱮ ᱧᱟᱢᱚᱜᱼᱟ ᱱᱟᱦᱟᱜ, ᱚᱱᱠᱟ ᱡᱟᱦᱟᱸ ᱞᱮᱠᱟ ᱠᱚ ᱥᱟᱵ ᱟᱠᱟᱜᱼᱟ᱾ ᱚᱠᱟ ᱥᱮᱫ ᱨᱮᱞᱟᱝ ᱠᱤᱨᱤᱧᱟ, ᱦᱟᱱᱛᱮ ᱪᱮ ᱠᱚ ᱦᱟᱱᱟ ᱯᱟᱥᱴᱟ? ᱱᱚᱰᱮ ᱫᱚ ᱠᱚ ᱵᱚᱸᱜᱟ ᱥᱟᱢᱟᱱ ᱠᱚᱫᱚ ᱯᱩᱨᱟᱹ ᱮᱵᱮᱞᱮᱵᱮᱞ ᱢᱮᱱᱟᱜᱼᱟ᱾ ᱡᱚᱛᱚᱣᱟᱜ ᱧᱮᱞᱮᱜᱼᱟ ᱯᱮ ᱪᱮ, ᱵᱚᱸᱜᱟ ᱥᱟᱢᱟᱱ ᱨᱮᱭᱟᱜ ᱫᱚ ᱡᱚᱛᱚᱣᱟᱜ ᱧᱟᱢᱚᱜ ᱠᱟᱱᱟ, ᱪᱤᱱᱛᱟ ᱵᱟᱝᱟ᱾ ᱟᱨ ᱟᱨᱮ, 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 ᱜᱟᱹᱰᱤᱭᱟ ᱦᱤᱡᱩᱜ ᱠᱟᱱᱟ ᱫᱷᱟᱲᱟ ᱫᱷᱩᱲ, ᱱᱟᱥᱛᱟ ᱵᱟᱲᱟᱜ ᱠᱟᱱᱟ ᱠᱚ᱾ ᱱᱚᱛᱮ ᱦᱚᱸ ᱢᱟᱨᱠᱮᱴ ᱠᱟᱱᱟ, ᱢᱟᱨᱠᱮᱴ ᱠᱟᱱᱟ, ᱚᱱᱛᱮ ᱵᱚᱱ ᱧᱮᱞ ᱧᱚᱜ ᱟᱹᱜᱩ ᱞᱟᱹᱜᱤᱫ᱾ ᱫᱟᱬᱟ ᱫᱟᱬᱟ ᱵᱟᱲᱟ ᱧᱚᱜ ᱫᱮᱠᱷᱟᱣ ᱧᱚᱜ ᱫᱚᱨᱠᱟᱨ᱾ ᱱᱚᱣᱟ ᱫᱚ ᱱᱟᱦᱟᱜ ᱨᱟᱡᱽᱜᱷᱟᱴ ᱠᱟᱱᱟ ᱛᱟᱵᱚᱱ, ᱵᱟᱲᱟᱭ ᱠᱟᱜ ᱯᱮ ᱨᱟᱡᱽᱜᱷᱟᱴ᱾ ᱦᱚᱲ ᱫᱚ ᱟᱹᱰᱤ ᱠᱚ ᱵᱷᱤᱲ ᱟᱠᱟᱱᱟ ᱭᱟ, ᱢᱟ ᱚᱠᱟ ᱥᱮᱫ ᱠᱷᱚᱱ ᱠᱚ ᱟᱹᱪᱩᱨ ᱦᱤᱡᱩᱜ ᱠᱟᱱᱟ, ᱦᱟᱱᱛᱮ ᱠᱷᱚᱱ ᱠᱚ ᱦᱤᱡᱩᱜ ᱠᱟᱱᱟ᱾ ᱟᱫᱚ ᱚᱱᱛᱮ ᱫᱚ ᱵᱟᱵᱚᱱ ᱪᱟᱞᱟᱜᱼᱟ, ᱱᱟᱛᱮ ᱡᱟᱦᱟᱸ ᱥᱮᱫ ᱱᱟᱯᱟᱭ ᱱᱟᱯᱟᱭ ᱡᱟᱭᱜᱟ ᱢᱮᱱᱟᱜᱼᱟ᱾ ᱵᱷᱤᱲ ᱢᱟ ᱵᱷᱤᱲ ᱜᱮ, ᱡᱟᱦᱟᱸ ᱞᱮᱠᱟ ᱱᱚᱣᱟ ᱢᱟᱱᱮ ᱵᱟᱡᱟᱨ ᱡᱟᱭᱜᱟ ᱨᱮ ᱞᱮᱠᱟ ᱚᱱᱠᱟ ᱫᱷᱟᱨᱟ ᱱᱟᱦᱟᱜ ᱢᱟᱨᱟᱝ ᱵᱩᱨᱩᱣᱟᱜ ᱮᱨᱤᱭᱟ ᱢᱮᱱᱟᱜᱼᱟ, ᱵᱟᱠᱷᱟᱱ ᱛᱩᱯᱩᱱ ᱜᱷᱟᱴ ᱢᱮᱱᱟᱜᱼᱟ, ᱢᱟᱱᱮ ᱵᱷᱟᱸᱰᱟᱱ ᱥᱚᱢᱚᱭᱟᱜ ᱠᱟᱛᱷᱟ, ᱚᱱᱠᱟ ᱠᱟᱛᱷᱟ᱾ ᱱᱚᱝᱠᱟ ᱯᱮ ᱧᱟᱢ ᱫᱟᱲᱮᱭᱟᱜᱼᱟ, ᱵᱚᱸᱜᱟ ᱵᱩᱨᱩᱣᱟᱜ ᱥᱟᱢᱟᱱ ᱠᱚ ᱡᱚᱛᱚᱣᱟᱜ ᱧᱟᱢᱚᱜ ᱠᱟᱱ ᱜᱮᱭᱟ᱾ ᱟᱨ ᱚᱱᱟ ᱜᱟᱰᱟ ᱱᱟᱦᱟᱜ ᱵᱚᱱ ᱪᱟᱞᱟᱜ ᱠᱟᱱᱟ, ᱜᱟᱰᱟ ᱵᱷᱤᱛᱤᱨ ᱛᱮ ᱪᱟᱞᱟᱣ ᱠᱟᱱᱟ, ᱢᱟᱱᱮ ᱜᱟᱰᱟ᱾ ᱩᱱᱠᱩ ᱫᱚ ᱪᱮᱫ ᱠᱚ ᱚᱰᱚᱠᱮᱜᱼᱟ? ᱯᱩᱭᱥᱟᱹ ᱠᱚ ᱧᱟᱢᱮᱜᱼᱟ ᱪᱮ ᱪᱮᱫ? ᱩᱱᱠᱩ ᱫᱚ ᱯᱩᱭᱥᱟᱹ ᱪᱮ ᱪᱮᱫ ᱠᱚ ᱯᱟᱱᱛᱮᱭᱟ? ᱯᱩᱭᱥᱟᱹ ᱯᱟᱞᱮᱱ ᱠᱚ ᱯᱟᱱᱛᱮᱭᱟ, ᱯᱩᱭᱥᱟᱹ ᱠᱚ᱾ ᱟᱨ ᱴᱩᱨᱤᱥᱴ ᱡᱟᱭᱜᱟ ᱠᱟᱱᱟ, ᱴᱷᱤᱠᱟᱹᱭᱮᱱᱟ᱾ ᱪᱮᱠᱟᱛᱮ ᱡᱮ ᱱᱚᱝᱠᱟ ᱢᱮᱱᱟᱜᱼᱟ᱾ ᱫᱮᱞᱟ ᱜᱳ, ᱫᱮᱞᱟ᱾ ᱯᱩᱭᱥᱟᱹ ᱢᱮᱱᱟᱜᱼᱟ᱾ ᱟᱨ ᱱᱚᱰᱮ ᱜᱮ ᱴᱟᱴᱠᱟ ᱠᱚ ᱯᱷᱳᱴᱳ ᱚᱰᱚᱠᱟᱢᱟ, ᱟᱨ ᱪᱮᱫ ᱠᱚᱪᱚ ᱠᱚ ᱵᱮᱱᱟᱣᱮᱜᱼᱟ, ᱡᱚᱢᱮᱜᱼᱟ, ᱧᱩᱭᱮᱜᱼᱟ᱾ ᱵᱩᱡᱷᱟᱹᱣ? ᱟᱨ ᱱᱚᱜᱼᱚ ᱱᱚᱝᱠᱟ ᱦᱮᱡ ᱥᱮᱱᱚᱜ ᱠᱟᱱᱟ ᱠᱚ᱾ ᱱᱚᱰᱮᱢ ᱦᱮᱡ ᱟᱠᱟᱱᱟ ᱢᱟᱱᱮ ᱱᱟᱦᱟᱜ ᱧᱮᱞ ᱧᱚᱜ ᱫᱚᱨᱠᱟᱨ ᱜᱮ, ᱟᱨ ᱵᱟᱝᱠᱷᱟᱱ ᱵᱮᱥ ᱵᱟᱭ ᱵᱩᱡᱷᱟᱹᱜᱼᱟ᱾ ᱟᱨ ᱧᱮᱞ ᱧᱚᱜ ᱫᱚᱨᱠᱟᱨ, ᱚᱱᱛᱮ ᱦᱚᱸ ᱱᱟᱦᱟᱜ ᱵᱚᱱ ᱪᱟᱞᱟᱜᱼᱟ᱾ ᱟᱨ ᱱᱚᱛᱮ ᱤᱧ ᱴᱷᱤᱠᱟᱹᱭᱮᱫ ᱜᱮᱭᱟ ᱱᱟᱦᱟᱜ ᱱᱟᱯᱟᱭ ᱡᱟᱭᱜᱟ ᱢᱮᱱᱟᱜᱼᱟ, ᱪᱮᱫᱟᱜ ᱥᱮ ᱱᱚᱝᱠᱟ ᱱᱟᱦᱟᱜ ᱪᱟᱹᱞᱩ ᱟᱠᱟᱱᱟ᱾ ᱧᱮᱞᱮᱫᱼᱟ ᱯᱮ ᱪᱮ ᱫᱟᱜ ᱠᱚ ᱪᱮᱫ ᱞᱮᱠᱟ ᱮᱵᱮᱞᱮᱵᱮᱞ ᱢᱮᱱᱟᱜᱼᱟ, ᱪᱮᱫ ᱞᱮᱠᱟ ᱦᱟᱱᱠᱟ ᱱᱟᱝᱠᱟᱛᱮ ᱚᱸᱰᱮ ᱯᱩᱭᱥᱟᱹ ᱠᱚᱠᱚ ᱚᱰᱚᱠᱮᱜᱼᱟ ᱩᱱᱠᱩ ᱦᱚᱲ ᱠᱚ, ᱚᱱᱟ ᱥᱚᱱᱟ ᱠᱚ ᱤᱭᱟᱹ ᱫᱚ ᱚᱰᱚᱠ ᱫᱚ ᱚᱱᱠᱟ᱾ ᱟᱨ ᱛᱮᱦᱮᱧ ᱫᱚ ᱱᱟᱦᱟᱜ ᱥᱟᱱᱛᱟᱲᱤ ᱡᱟᱹᱛᱤ ᱜᱮ ᱡᱟᱹᱥᱛᱤ ᱠᱚ ᱦᱤᱡᱩᱜᱼᱟ, ᱪᱤᱠᱟᱹ ᱡᱮ ᱢᱟᱨᱟᱝ ᱵᱩᱨᱩ ᱮᱨᱤᱭᱟ ᱠᱟᱱᱟ᱾ ᱟᱨ ᱱᱚᱛᱮ ᱫᱚ ᱱᱟᱦᱟᱜ ᱪᱮᱫ ᱤᱧ ᱞᱟᱹᱭ ᱟᱯᱮᱭᱟ, ᱱᱚᱣᱟ ᱠᱚᱫᱚ ᱩᱲᱤᱭᱟ ᱵᱚᱸᱜᱟ ᱵᱩᱨᱩᱣᱟᱜ ᱯᱩᱡᱟ ᱛᱷᱟᱱ ᱠᱟᱱᱟ᱾ ᱟᱨ ᱛᱟᱭᱚᱢ ᱛᱮ ᱱᱟᱦᱟᱜ ᱵᱚᱱ ᱵᱚᱞᱚᱱᱟ ᱱᱚᱣᱟ ᱠᱚᱫᱚ, ᱦᱮᱸ ᱪᱮ, ᱡᱟᱦᱟᱸ ᱢᱚᱱᱫᱤᱨ ᱠᱚ ᱱᱟᱦᱟᱜ ᱢᱮᱱᱟᱜᱼᱟ, ᱚᱱᱟ ᱠᱚᱫᱚ ᱟᱯᱮᱭᱟ᱾ ᱱᱩᱠᱩ ᱮᱢᱮᱜᱼᱟ ᱠᱚ, ᱪᱮᱫ ᱠᱚᱪᱚ ᱢᱟᱹᱞᱥᱤ ᱠᱚᱠᱚ ᱮᱢ ᱠᱮᱜᱼᱟ, ᱡᱚᱛᱚᱣᱟᱜ ᱜᱮ ᱱᱟᱦᱟᱜ᱾ ᱚᱠᱟ ᱥᱮᱫ ᱨᱮᱞᱤᱧ ᱚᱰᱚᱠᱚᱜ ᱠᱟᱱᱟ ᱵᱟᱹᱧ ᱴᱷᱤᱠᱟᱹ ᱧᱚᱜᱮᱜᱼᱟ, ᱟᱨ ᱯᱟᱞᱮᱱ ᱡᱟᱦᱟᱸ ᱥᱮᱫ ᱱᱟᱦᱟᱜ ᱰᱷᱚᱸᱜᱟ ᱠᱚ ᱪᱟᱹᱞᱩᱭᱟ, ᱚᱱᱛᱮ ᱨᱮᱜᱮ ᱱᱟᱦᱟᱜ ᱞᱤᱧ ᱚᱰᱚᱠᱚᱜ ᱪᱚᱝ᱾ ᱢᱚᱱᱫᱤᱨ ᱠᱚᱫᱚ ᱟᱹᱰᱤᱜᱟᱱ ᱢᱮᱱᱟᱜᱼᱟ, ᱢᱮᱱ ᱵᱟᱢ ᱫᱟᱲᱮᱭᱟᱜᱼᱟ, ᱞᱟᱹᱭ ᱵᱟᱢ ᱫᱟᱲᱮᱭᱟᱜᱼᱟ᱾ ᱟᱫᱚ ᱢᱟᱨᱟᱝ ᱵᱩᱨᱩ ᱥᱩᱨ ᱨᱮ ᱚᱱᱟ ᱢᱚᱱᱫᱤᱨ ᱠᱚ ᱛᱟᱦᱮᱸ ᱠᱟᱱᱟ, ᱚᱱᱟ ᱜᱮ ᱱᱟᱦᱟᱜ ᱤᱧᱟᱹᱜ ᱠᱟᱛᱷᱟ ᱫᱚ ᱤᱭᱟᱹ ᱫᱷᱟᱨᱟᱧ ᱵᱩᱡᱷᱟᱹᱣ ᱠᱮᱫ᱾ ᱵᱮᱥ ᱵᱟᱹᱧ ᱵᱩᱡᱷᱟᱹᱣ ᱞᱮᱫᱼᱟ᱾ ᱡᱟᱦᱟᱸ ᱪᱮ ᱢᱚᱱᱫᱤᱨ ᱠᱚ ᱢᱮᱱᱟᱜᱼᱟ, ᱚᱸᱰᱮ ᱜᱮ ᱡᱟᱦᱮᱨ ᱟᱭᱳ, ᱡᱟᱦᱮᱨ ᱵᱟᱵᱟ, ᱚᱸᱰᱮ ᱜᱮ ᱛᱩᱯᱩᱱᱟ ᱜᱷᱟᱴ, ᱚᱱᱟ ᱵᱟᱹᱧ ᱵᱩᱡᱷᱟᱹᱣᱟ᱾ ᱧᱮᱞᱮᱫᱼᱟ ᱯᱮ ᱪᱮ ᱢᱚᱱᱫᱤᱨ ᱱᱚᱜᱼᱚᱭ ᱱᱚᱛᱮ ᱠᱚ ᱴᱷᱚᱝ ᱴᱷᱚᱝᱟ, ᱟᱵᱚ ᱥᱟᱱᱛᱟᱲ ᱫᱚ ᱱᱚᱛᱮ᱾ ᱟᱫᱚ ᱱᱟᱦᱟᱜ ᱢᱚᱱᱫᱤᱨ ᱠᱚᱨᱮ ᱫᱚ ᱵᱚᱸᱜᱟ ᱵᱩᱨᱩ ᱠᱚᱫᱚ ᱵᱟᱝ ᱜᱮ, ᱚᱱᱟ ᱠᱚᱨᱮ ᱠᱚ ᱵᱷᱟᱥᱚᱱ ᱠᱚ ᱮᱢ ᱞᱟᱜᱼᱟ ᱢᱟᱨᱟᱝ ᱢᱟᱨᱟᱝ ᱱᱮᱛᱟ, ᱡᱟᱦᱟᱸ ᱪᱮ ᱞᱩᱜᱩ ᱵᱩᱨᱩ ᱨᱮᱠᱚ ᱮᱢᱮᱫ ᱛᱟᱦᱮᱸᱫ, ᱡᱟᱦᱟᱸ ᱫᱚᱨᱵᱟᱨ ᱪᱟᱹᱴᱟᱹᱱᱤ ᱚᱸᱰᱮ᱾ ᱟᱨ ᱦᱟᱯᱮ ᱱᱚᱰᱮ ᱵᱚᱱ ᱨᱟᱠᱟᱵ ᱧᱚᱜᱼᱟ ᱱᱟᱥᱮᱱᱟᱜ᱾ ᱪᱮᱛᱟᱱ ᱠᱷᱚᱱ ᱦᱚᱸᱢ ᱧᱮᱞ ᱫᱟᱲᱮᱭᱟᱠᱚᱣᱟ, ᱪᱮᱛᱟᱱ ᱠᱷᱚᱱ ᱱᱚᱝᱠᱟ ᱧᱮᱞᱚᱜ ᱠᱟᱱᱟ ᱛᱟᱵᱚᱱ᱾ ᱚᱦᱚ, ᱟᱨ ᱱᱚᱛᱮ ᱚᱠᱟ ᱥᱮᱫ ᱠᱚᱨᱮ ᱪᱚᱠᱚ ᱜᱚᱡᱮᱫ ᱠᱚᱣᱟ, ᱠᱟᱹᱥᱤ ᱠᱚᱠᱚ ᱜᱚᱡᱮᱫ ᱠᱚᱣᱟ ᱠᱚ ᱦᱚᱲ ᱠᱚᱢᱟ᱾ ᱟᱨ ᱦᱟᱱᱮ ᱦᱟᱱᱛᱮ ᱚᱱᱠᱟ ᱧᱮᱞᱚᱜ ᱠᱟᱱᱟ ᱛᱟᱵᱚᱱ, ᱧᱮᱞᱮᱫᱼᱟ ᱵᱚᱱ ᱪᱮ ᱪᱮᱛᱟᱱ ᱠᱷᱚᱱ ᱱᱚᱣᱟ ᱫᱚ ᱵᱷᱤᱭᱩ ᱨᱮᱭᱟᱜ ᱯᱚᱡᱤᱥᱚᱱ᱾ ᱦᱚᱲ ᱠᱚᱠᱚ ᱛᱤᱸᱜᱩ ᱵᱟᱲᱟ ᱟᱠᱟᱱᱟ, ᱠᱩᱲᱤ ᱠᱚᱠᱚ ᱫᱟᱬᱟ ᱵᱟᱲᱟᱭ ᱠᱟᱱᱟ᱾ ᱦᱤᱡᱩᱜ ᱯᱮ, ᱥᱮᱱᱚᱜ ᱯᱮ᱾ ᱟᱨ ᱫᱮᱠᱷᱩ ᱱᱟ ᱪᱮᱫ ᱠᱚᱠᱚ ᱠᱟᱞᱠᱟᱞᱟᱜ ᱠᱟᱱᱟ᱾ ᱱᱚᱰᱮ ᱠᱚ ᱜᱚᱡᱮᱫ ᱠᱚᱣᱟ, ᱧᱮᱞᱮᱫ ᱠᱚᱣᱟ ᱯᱮ ᱪᱮ? ᱡᱟᱦᱟᱸ ᱢᱟᱹᱨᱥᱤ ᱠᱚᱠᱚ ᱮᱢ ᱟᱠᱟᱫ ᱪᱮ ᱪᱮᱫ ᱠᱚᱠᱚ ᱮᱢ ᱟᱠᱟᱫ, ᱩᱱᱠᱩ ᱠᱚ ᱜᱚᱡᱮᱫ ᱠᱚᱣᱟ ᱠᱚ, ᱡᱚᱢᱮᱫ ᱠᱚᱣᱟ ᱠᱚ᱾ ᱫᱮᱞᱟ, ᱵᱷᱤᱰᱤᱭᱳ ᱨᱮᱠᱚ ᱠᱚᱱᱴᱤᱱᱤᱭᱩ ᱛᱟᱦᱮᱸ ᱠᱚᱜ ᱢᱟ ᱛᱟᱵᱚᱱ᱾ ᱚᱱᱠᱟᱧ ᱫᱮᱠᱷᱟᱣ ᱵᱟᱲᱟ ᱧᱚᱜ ᱟᱯᱮ ᱠᱟᱱᱟ᱾ ᱱᱩᱠᱩ ᱩᱲᱤᱭᱟ ᱠᱚ ᱯᱷᱳᱴᱳ ᱥᱩᱴ ᱞᱟᱹᱜᱤᱫ ᱢᱮᱱᱟᱜ ᱠᱚᱣᱟ, ᱯᱩᱨᱟᱹ ᱯᱷᱳᱴᱳ ᱥᱩᱴ ᱨᱮᱭᱟᱜ ᱢᱮᱱᱟᱜ ᱠᱚᱣᱟ᱾ ᱟᱨᱦᱚᱸ ᱦᱟᱱᱛᱮ ᱢᱮᱱᱟᱜᱼᱟ, ᱟᱹᱰᱤ ᱜᱟᱱ ᱡᱟᱭᱜᱟ ᱤᱭᱟᱹ ᱫᱮᱠᱷᱟ ᱨᱮᱭᱟᱜ ᱢᱮᱱᱟᱜᱼᱟ, ᱟᱯᱮ ᱠᱚᱧ ᱫᱮᱠᱷᱟᱣ ᱧᱚᱜ ᱟᱯᱮᱭᱟ᱾ ᱛᱚ, ᱢᱟᱱᱮ ᱚᱠᱟ ᱥᱮᱫ ᱨᱮᱭᱟᱜ ᱱᱚᱰᱮ ᱠᱷᱚᱱᱮᱢ ᱪᱟᱞᱟᱜᱼᱟ? ᱦᱟᱱᱛᱮ ᱫᱚ ᱢᱚᱱᱫᱤᱨ ᱠᱟᱱᱟ, ᱢᱚᱱᱫᱤᱨ᱾ ᱪᱟᱞᱟᱣ ᱧᱚᱜ ᱯᱟᱲᱟᱜᱼᱟ ᱱᱟᱦᱟᱜ ᱚᱱᱛᱮ ᱦᱚᱸ᱾ ᱟᱫᱚ ᱱᱚᱛᱮ ᱢᱟᱲᱟᱝ ᱵᱚᱱ ᱪᱟᱞᱟᱣ ᱞᱮᱱ ᱜᱮ᱾ ᱦᱚᱲ ᱠᱚ ᱯᱩᱨᱟᱹ ᱠᱚ ᱵᱷᱤᱲ ᱠᱟᱱᱟ, ᱜᱟᱰᱟᱨ ᱜᱩᱸᱰᱩᱨ᱾ ᱟᱨᱮ ᱭᱟᱨ, ᱫᱮᱠᱷᱟᱣ ᱟᱯᱮ ᱠᱟᱹᱱᱟᱹᱧ ᱯᱷᱳᱴᱳ ᱥᱩᱴ ᱨᱮᱭᱟᱜ ᱦᱚᱸ ᱯᱩᱭᱥᱟᱹ ᱛᱤᱱᱟᱹᱜ ᱪᱚᱠᱚ ᱠᱚᱭᱮᱫ ᱠᱚᱣᱟ᱾ ᱟᱨ ᱱᱚᱝᱠᱟ ᱠᱚ ᱜᱚᱡ ᱟᱠᱟᱫ ᱠᱚᱣᱟ᱾ ᱟᱫᱚ ᱩᱱᱟᱹᱜ ᱫᱚ ᱵᱟᱠᱚ ᱫᱮᱠᱷᱟᱣ ᱠᱚᱣᱟ ᱯᱟᱞᱮ, ᱢᱟᱭᱟᱝ ᱠᱚ ᱢᱮᱱᱟᱜᱼᱟ ᱪᱮ, ᱤᱱᱟᱹ ᱫᱚ ᱵᱟᱹᱧ ᱫᱮᱠᱷᱟᱣ ᱟᱯᱮᱭᱟ᱾ ᱱᱚᱜᱼᱚᱭ ᱱᱚᱝᱠᱟ ᱦᱟᱱᱛᱮ ᱠᱷᱚᱱ ᱫᱟᱜ ᱨᱩᱣᱟᱹᱲ ᱦᱤᱡᱩᱜ ᱠᱟᱱᱟ, ᱵᱟᱨ ᱡᱟᱭᱜᱟ ᱨᱮ ᱢᱮᱥᱟᱜ ᱠᱟᱱᱟ, ᱱᱚᱜᱼᱚᱭ ᱱᱚᱰᱮ ᱢᱮᱥᱟᱜ ᱠᱟᱱᱟ᱾ ᱚᱱᱟ ᱠᱚ ᱢᱮᱥᱟᱜ ᱠᱟᱱᱟ ᱛᱟᱵᱚᱱ᱾ ᱟᱨ ᱱᱚᱰᱮ ᱫᱚᱠᱚ ᱜᱚᱡ ᱠᱚᱣᱟ, ᱦᱳᱭ, ᱥᱟᱹᱨᱤᱜᱮ᱾ ᱟᱨ ᱚᱱᱟ ᱠᱚᱨᱮ ᱠᱚ ᱩᱢ ᱵᱟᱲᱟᱜ ᱠᱟᱱᱟ᱾ ᱱᱤᱛᱚᱜ ᱢᱟ ᱱᱟᱦᱟᱜ ᱠᱚ ᱵᱚᱞᱚ ᱵᱟᱭ ᱟᱠᱟᱱᱟ᱾ ᱟᱨ 4ᱴᱟ ᱵᱮᱲᱟᱧ ᱫᱮᱠᱷᱟᱣ ᱟᱯᱮᱭᱟ, ᱟᱨ ᱰᱷᱚᱸᱜᱟ ᱠᱚ ᱚᱠᱟ ᱠᱚᱨᱮ ᱠᱚ ᱪᱟᱹᱞᱩᱭᱮᱫᱼᱟ, ᱚᱱᱟ ᱠᱚᱧ ᱫᱮᱠᱷᱟᱣ ᱟᱯᱮᱭᱟ ᱱᱟᱦᱟᱜ᱾ ᱟᱨ ᱫᱮᱞᱟ, ᱚᱱᱛᱮ ᱜᱳ᱾ ᱰᱷᱚᱸᱜᱟ ᱠᱚ ᱠᱚ ᱪᱟᱹᱞᱩᱭᱮᱫᱼᱟ᱾ ᱟᱨ ᱟᱵᱚ ᱥᱟᱱᱛᱟᱲᱟᱜ, ᱟᱫᱚ ᱤᱧ ᱚᱱᱟ ᱵᱮᱥ ᱵᱟᱹᱧ ᱵᱩᱡᱷᱟᱹᱣ ᱞᱮᱫᱼᱟ ᱪᱮ ᱵᱟᱝᱟ, ᱟᱵᱚ ᱥᱟᱱᱛᱟᱲᱟᱜ ᱤᱭᱟᱹ ᱥᱩᱨ ᱨᱮ ᱚᱱᱟ ᱢᱚᱱᱫᱤᱨ ᱠᱚ ᱠᱷᱩᱞᱟᱹᱣ ᱠᱟᱫᱟ᱾ ᱧᱮᱞᱮᱫ ᱯᱮ, ᱢᱚᱱᱫᱤᱨ ᱢᱮᱱᱟᱜᱼᱟ᱾ ᱤᱱᱟᱹᱜ ᱢᱟᱨᱟᱝ ᱡᱟᱭᱜᱟᱭ ᱦᱮᱡ ᱠᱚᱜᱼᱟ, ᱢᱤᱫᱴᱟᱝ ᱢᱚᱱᱫᱤᱨ ᱤᱭᱟᱹ ᱠᱚᱜᱼᱟ, ᱢᱚᱱᱫᱤᱨ ᱵᱮᱱᱟᱣ ᱠᱚᱜᱼᱟ, ᱚᱱᱟ ᱢᱟ ᱮᱴᱟᱜ ᱞᱮᱠᱟ ᱪᱮ᱾ ᱟᱵᱚᱣᱟᱜ ᱫᱷᱚᱨᱚᱢ ᱥᱩᱨ ᱨᱮ ᱢᱟᱲᱟᱝ ᱨᱮᱜᱮ ᱛᱟᱦᱮᱸ ᱠᱚᱜᱼᱟ ᱯᱟᱞᱮ ᱱᱚᱣᱟ ᱡᱟᱭᱜᱟ᱾ ᱟᱫᱚ ᱦᱟᱲᱟᱢ ᱦᱚᱲ ᱦᱚᱸᱠᱚ ᱞᱟᱹᱭ ᱫᱟᱲᱮᱭᱟᱜ ᱜᱮᱭᱟ ᱱᱚᱣᱟ ᱠᱟᱛᱷᱟ ᱫᱚ᱾ ᱟᱫᱚ ᱟᱯᱱᱟᱨ ᱢᱟᱱᱮ ᱟᱹᱲᱤᱥ ᱫᱷᱟᱨᱟ ᱵᱩᱡᱷᱟᱹᱣ ᱮᱱᱟ᱾ ᱵᱟᱰᱟᱭ ᱠᱮᱭᱟᱹᱧ, ᱵᱟᱰᱟᱭ ᱢᱟᱱᱮ ᱧᱮᱞ ᱮᱫ ᱟᱹᱧ᱾ ᱢᱮᱱᱠᱷᱟᱱ ᱟᱹᱲᱤᱥ ᱫᱷᱟᱨᱟ ᱵᱩᱡᱷᱟᱹᱜ ᱠᱟᱱᱟ᱾ ᱟᱨ ᱱᱚᱜᱼᱚ ᱱᱚᱝᱠᱟ ᱰᱷᱚᱸᱜᱟ ᱠᱚ ᱪᱟᱹᱞᱩᱜ ᱠᱟᱱᱟ᱾ ᱟᱨ ᱯᱟᱴᱤᱧ ᱟᱫᱮ ᱠᱟᱱᱟ ᱛᱟᱹᱞᱤᱧ᱾ ᱱᱚᱰᱮ ᱥᱟᱱᱛᱟᱲ ᱠᱚᱠᱚ ᱯᱟᱭᱨᱟ ᱵᱟᱲᱟᱜ ᱠᱟᱱᱟ ᱛᱮᱦᱮᱧ ᱫᱚ, ᱫᱷᱩᱛᱤ ᱵᱟᱞᱟ ᱠᱚ ᱰᱷᱚᱸᱜᱟ ᱛᱮ᱾ ᱴᱩᱨᱤᱥᱴ ᱡᱟᱭᱜᱟ ᱠᱟᱱᱟ ᱛᱟᱵᱚᱱ, ᱚᱱᱟ ᱨᱮᱜᱮ ᱯᱷᱳᱴᱳ ᱵᱟᱞᱟ ᱟᱹᱰᱤ ᱡᱳᱨ ᱠᱚ ᱦᱮᱡ ᱟᱠᱟᱱᱟ᱾ ᱟᱨ ᱯᱟᱴᱤ ᱛᱮᱞᱤᱧ ᱟᱫᱮ ᱠᱟᱱᱟ, ᱢᱤᱫ ᱨᱟᱦᱟᱧ ᱟᱫᱮ ᱠᱟᱱᱟ ᱪᱮ, ᱮᱱᱠᱷᱟᱱ ᱩᱱᱤ ᱦᱚᱸ ᱛᱟᱺᱜᱤ ᱧᱚᱜ ᱯᱟᱲᱟᱜ ᱠᱟᱱᱟ᱾ ᱪᱤᱠᱟᱹᱛᱮ ᱪᱮ ᱵᱟᱠᱷᱟᱱᱮ ᱟᱹᱲᱤᱥᱚᱜᱼᱟ᱾ ᱟᱹᱲᱤᱥ ᱜᱚᱫᱚᱜᱼᱟᱭ᱾ ᱮᱱᱟᱝ ᱠᱷᱚᱱᱤᱧ ᱡᱚᱴᱟᱣ ᱠᱟᱱᱟ, ᱴᱟᱴᱠᱟ ᱵᱟᱹᱜᱤᱭᱟᱹᱧ ᱠᱟᱱᱟ᱾ ᱱᱟᱦᱟᱜ ᱡᱟᱦᱟᱸ ᱜᱮ ᱯᱟᱭᱨᱟᱜ ᱯᱮ᱾ ᱥᱟᱱᱛᱟᱲ ᱠᱚ ᱵᱚᱸᱜᱟᱭᱮᱫᱼᱟ, ᱱᱚᱰᱮ ᱦᱚᱸᱠᱚ ᱵᱚᱸᱜᱟ ᱵᱩᱨᱩᱭ ᱜᱮᱭᱟ᱾ ᱧᱮᱞᱮᱫ ᱠᱚᱣᱟ ᱯᱮ ᱪᱮ? ᱱᱚᱰᱮ ᱠᱚ ᱵᱚᱸᱜᱟ ᱵᱩᱨᱩᱭᱟ, ᱚᱱᱟ ᱛᱩᱯᱩᱱᱟᱹᱭ ᱜᱷᱟᱴ ᱠᱟᱱᱟ, ᱚᱱᱟ ᱰᱷᱚᱸᱜᱟ ᱱᱟᱦᱟᱜ ᱚᱸᱰᱮ ᱠᱚ ᱟᱠᱟ ᱟᱠᱟ᱾ ᱧᱮᱞᱮᱫ ᱟᱢ ᱪᱮ? ᱱᱚᱰᱮ ᱜᱮ ᱵᱚᱸᱜᱟ ᱵᱩᱨᱩ ᱟᱛᱮᱫ ᱱᱟᱦᱟᱜ ᱮᱢ ᱨᱩᱣᱟᱹᱲᱟ᱾ ᱱᱚᱰᱮ ᱦᱟᱯᱲᱟᱢ ᱠᱚ ᱮᱢ ᱧᱚᱜ ᱠᱚᱣᱟ, ᱢᱟᱨᱟᱝ ᱵᱩᱨᱩ ᱠᱚ᱾ ᱟᱨ ᱩᱱᱤ ᱦᱚᱲᱮ ᱤᱧ ᱢᱟ ᱵᱷᱤᱰᱤᱭᱳ ᱵᱮᱱᱟᱣ ᱛᱮ ᱦᱟᱱᱛᱮ ᱱᱟᱛᱮᱧ ᱫᱟᱹᱲᱤᱭᱟ ᱪᱮ ᱚᱨᱚ ᱵᱚᱨᱚ᱾ ᱛᱤᱸᱜᱩ ᱟᱠᱟᱱᱟ ᱠᱚ᱾ ᱤᱧ ᱠᱮᱢᱮᱨᱟᱭ ᱠᱚᱣᱟ, ᱚᱱᱟ ᱦᱚᱸᱠᱚ ᱦᱟᱱᱛᱮ ᱱᱟᱛᱮ ᱠᱚᱭᱚᱜ ᱢᱮᱛᱟ, ᱪᱮᱫ ᱠᱚ ᱢᱮᱱ ᱠᱮᱜᱼᱟ᱾ ᱚᱦᱚ, ᱟᱨ ᱱᱚᱰᱮᱭᱟ ᱠᱚ ᱵᱚᱸᱜᱟᱭᱟ ᱟᱵᱚ ᱫᱚ᱾ ᱧᱮᱞᱮᱫ ᱠᱚᱣᱟ ᱯᱮ ᱪᱮ? ᱚᱠᱟ ᱫᱷᱟᱨᱟ ᱠᱷᱚᱱᱤᱧ ᱠᱮᱢᱮᱨᱟ ᱠᱚᱣᱟ ᱱᱩᱠᱩ ᱦᱚᱲ, ᱪᱮ ᱵᱟᱝᱟ ᱛᱷᱟᱢᱮ ᱨᱤᱧ ᱞᱟᱜᱟ ᱫᱟᱲᱮᱭᱟᱠᱚ ᱢᱟ᱾ ᱟᱨ ᱱᱚᱰᱮ ᱢᱟ ᱱᱟᱦᱟᱜ ᱚᱱᱮ ᱠᱚ ᱰᱷᱤᱞᱟᱹᱢ ᱵᱟᱲᱟᱜ ᱠᱟᱱᱟ, ᱵᱟᱝᱟ ᱰᱷᱚᱸᱜᱟ ᱠᱚ ᱪᱟᱹᱞᱩ ᱵᱟᱲᱟᱭᱮᱫᱼᱟ᱾ ᱟᱨ ᱢᱚᱱᱮ ᱠᱚ ᱨᱟᱹᱥᱠᱟᱹ ᱵᱟᱲᱟᱭᱮᱫᱼᱟ ᱠᱚ᱾ ᱟᱨ ᱱᱚᱰᱮ ᱱᱟᱦᱟᱜ ᱨᱩᱢ ᱩᱛᱟᱹᱨᱚᱜ ᱠᱟᱱᱟ ᱠᱚ᱾ ᱱᱚᱰᱮ ᱫᱚ ᱡᱟᱦᱮᱨ ᱵᱟᱵᱟ ᱦᱟᱜ ᱜᱟᱲ ᱠᱟᱱᱟ ᱯᱟᱞᱮᱱ, ᱚᱠᱚᱭ ᱵᱟᱰᱟᱭᱟᱭ ᱵᱷᱟᱹᱭ᱾ ᱟᱨ ᱱᱚᱰᱮ ᱵᱚᱸᱜᱟ ᱵᱩᱨᱩ ᱨᱮᱭᱟᱜ ᱤᱭᱟᱹ ᱧᱟᱢᱚᱜ ᱠᱟᱱᱟ, ᱛᱤᱱᱟᱹᱜ ᱴᱟᱠᱟ ᱯᱤᱥ? ᱛᱤᱱᱟᱹᱜ ᱴᱟᱠᱟ ᱯᱤᱥ ᱜᱚ ᱢᱤᱫᱴᱟᱝ? ᱥᱤᱢᱯᱟᱞ ᱨᱮ 50 ᱴᱟᱠᱟ, ᱢᱟᱞᱟ ᱵᱮᱱ ᱤᱫᱤᱭᱟ, 20 ᱴᱟᱠᱟ, 70 ᱴᱟᱠᱟ ᱯᱟᱲᱟᱜᱼᱟ᱾ ᱦᱳᱭ᱾ ᱚ ᱦᱚᱸ, ᱥᱮ ᱢᱟᱞᱟ ᱫᱚ ᱵᱟᱝ ᱨᱮᱦᱚᱸ ᱱᱚᱣᱟ ᱟᱪᱪᱷᱟ, ᱴᱷᱤᱠ, ᱴᱷᱤᱠ᱾ ᱱᱮ᱾ ᱦᱮᱸ, ᱦᱟᱯᱮ, ᱦᱟᱯᱮ, ᱦᱤᱡᱩᱜ ᱠᱟᱱᱟ ᱱᱟᱦᱟᱜ ᱞᱤᱧ, ᱟᱫᱚ ᱦᱳᱭ, ᱴᱷᱤᱠ᱾ ᱱᱚᱛᱮ ᱞᱤᱧ ᱫᱟᱬᱟ ᱧᱚᱜᱮᱜᱼᱟ, ᱢᱤᱫ ᱰᱚᱸᱰᱮ ᱦᱤᱡᱩᱜᱼᱟ ᱱᱟᱦᱟᱜ ᱞᱤᱧ, ᱦᱳᱭ᱾ ᱦᱮᱸ᱾ ᱟᱨ ᱱᱚᱜᱼᱚᱭ ᱱᱚᱝᱠᱟ ᱵᱚᱸᱜᱟ ᱵᱩᱨᱩ ᱨᱮᱭᱟᱜ ᱚᱱᱟ ᱠᱚ, ᱟᱨ ᱱᱚᱰᱮ ᱱᱟᱦᱟᱜ ᱞᱩᱜᱩ ᱵᱷᱟᱹᱭ ᱡᱚᱛᱚᱣᱟᱜ, ᱟᱨ ᱠᱮᱢᱨᱟ ᱦᱚᱪᱚᱧᱟ ᱠᱚ ᱪᱮ ᱵᱟᱝᱟ? ᱱᱚᱰᱮ ᱠᱚ ᱵᱚᱸᱜᱟ ᱵᱩᱨᱩᱭᱮᱫᱼᱟ᱾ ᱵᱚᱸᱜᱟ ᱵᱩᱨᱩ ᱫᱚ ᱟᱵᱚ ᱢᱟᱨᱟᱝ ᱵᱩᱨᱩᱣᱟᱜ ᱤᱭᱟᱹ ᱠᱚ, ᱟᱨ ᱦᱟᱸᱰᱮ ᱫᱚ ᱡᱟᱦᱮᱨ ᱟᱭᱳ ᱯᱟᱞᱮᱱ ᱦᱟᱱᱟ ᱦᱟᱱᱛᱮ ᱨᱮᱫᱚ ᱢᱟᱲᱟᱝ ᱡᱮᱛᱮ ᱦᱚᱲ ᱵᱚᱱ ᱧᱮᱞ ᱠᱮᱜᱼᱟ᱾ ᱟᱨ ᱢᱚᱱᱫᱤᱨ ᱥᱩᱨ ᱠᱚ ᱢᱮᱱᱟᱜᱼᱟ᱾ ᱚᱱᱟ ᱨᱮᱜᱮ ᱥᱟᱱᱛᱟᱲ ᱴᱩᱨᱤᱥᱴ ᱠᱚ ᱡᱟᱹᱥᱛᱤᱭᱟ ᱱᱚᱰᱮ, ᱯᱟᱛᱟ ᱞᱮᱠᱟ᱾ ᱱᱚᱰᱮ ᱵᱚᱸᱜᱟ ᱵᱩᱨᱩ ᱱᱚᱜᱼᱚᱭ ᱱᱚᱣᱟ ᱥᱩᱨ ᱨᱮ ᱢᱮᱱᱟᱜᱼᱟ, ᱟᱨ ᱱᱚᱣᱟ ᱥᱩᱨ ᱨᱮ ᱢᱮᱱᱟᱜᱼᱟ, ᱟᱨ ᱱᱚᱛᱮ ᱠᱚ ᱩᱢᱩᱜ ᱠᱟᱱᱟ᱾ ᱱᱚᱰᱮ ᱠᱷᱚᱱ ᱜᱮ ᱥᱟᱢᱟᱱ ᱧᱟᱢᱚᱜ ᱠᱟᱱᱟ ᱱᱚᱝᱠᱟ᱾ ᱟᱨ ᱩᱱᱤ ᱠᱚᱲᱟᱧ ᱟᱫ ᱠᱟᱫᱮᱭᱟ, ᱦᱟᱯᱮ ᱛᱟᱭᱚᱢ ᱛᱮ ᱱᱟᱦᱟᱜ ᱤᱧ ᱧᱟᱢᱮᱭᱟ ᱩᱱᱤ ᱫᱚ᱾ ᱟᱨ ᱱᱚᱣᱟ ᱫᱚ ᱨᱟᱡᱽ ᱨᱟᱯᱟᱜ ᱤᱭᱟᱹ ᱠᱟᱱᱟ ᱱᱟᱦᱟᱜ ᱛᱟᱵᱚᱱ᱾ ᱟᱫᱚ ᱵᱟᱦᱨᱮ ᱥᱮᱫ ᱨᱮᱜᱮ ᱵᱚᱸᱜᱟ ᱵᱩᱨᱩ ᱧᱚᱜ ᱯᱟᱲᱟᱜᱼᱟ ᱱᱟᱦᱟᱜ᱾ ᱟᱨ ᱚᱱᱛᱮ ᱢᱟᱲᱟᱝ ᱩᱛᱟᱹᱨ ᱨᱮᱫᱚ ᱵᱟᱹᱧ ᱵᱚᱸᱜᱟ ᱵᱩᱨᱩᱭᱟ ᱯᱟᱞᱮᱱ, ᱪᱮ ᱵᱚᱸᱜᱟ ᱵᱩᱨᱩ ᱧᱚᱜ ᱠᱟᱜᱼᱟ ᱵᱚᱱ᱾ ᱧᱮᱞᱟᱵᱚᱱ ᱪᱮ ᱱᱟᱯᱟᱭ ᱧᱮᱞᱚᱜ ᱠᱟᱱᱟ᱾ ᱟᱫᱚ ᱩᱱᱤᱧ ᱧᱮᱞ ᱧᱚᱜᱮ ᱠᱟᱱᱟ, ᱚᱠᱟ ᱥᱮᱫ ᱮᱱᱟᱭᱟ ᱦᱚᱲ ᱛᱟᱹᱞᱤᱧ᱾ ᱟᱨ ᱩᱱᱠᱩ ᱠᱚ ᱯᱟᱭᱨᱟ ᱡᱚᱝ ᱠᱟᱱᱟ ᱛᱟᱵᱚᱱ, ᱟᱨ ᱵᱷᱤᱰᱤᱭᱳ ᱵᱚᱱ ᱵᱮᱱᱟᱣᱮᱫ ᱠᱚ ᱠᱷᱟᱱ ᱦᱟᱸᱜ ᱠᱚ ᱴᱟᱭ ᱴᱟᱭᱟ᱾ ᱡᱟᱦᱟᱸ ᱜᱮ ᱴᱟᱴᱟᱭ ᱯᱮ, ᱨᱟᱹᱥᱠᱟᱹ ᱨᱮ ᱛᱟᱦᱮᱱ ᱯᱮ᱾ ᱦᱚᱸ, ᱡᱚᱭ ᱵᱷᱳᱞᱮᱱᱟᱛᱷ᱾ ᱟᱞᱮ ᱦᱚᱸ ᱳᱰᱤᱥᱟ ᱨᱮᱱ ᱤᱭᱩᱴᱩᱵᱟᱨ ᱠᱟᱱ ᱜᱮᱭᱟᱞᱮ᱾ ᱟᱨ ᱪᱮᱫ ᱞᱮᱠᱟ ᱠᱚ ᱦᱟᱭ ᱵᱟᱭ ᱧᱚᱜ ᱠᱟᱜ ᱢᱮ᱾ ᱟᱨᱦᱚᱸ ᱠᱚ ᱦᱤᱡᱩᱜ ᱠᱟᱱᱟ᱾ ᱟᱹᱰᱤ ᱭᱟ, ᱛᱤᱱᱟᱹᱜ ᱭᱟ ᱠᱚ ᱫᱟᱹᱲᱤᱜᱼᱟ᱾ ᱟᱹᱰᱤ ᱜᱟᱱ ᱫᱚ ᱢᱟᱨ᱾ ᱵᱟᱥ, ᱠᱚᱲᱟ ᱠᱩᱲᱤᱭᱟᱜ ᱡᱟᱭᱜᱟ ᱠᱟᱱᱟ ᱱᱚᱣᱟ ᱠᱚᱫᱚ᱾ ᱯᱷᱳᱴᱳ ᱧᱚᱜ ᱠᱟᱠᱚ ᱢᱮ, ᱠᱮᱢᱨᱟ ᱧᱚᱜ ᱠᱟᱠᱚ ᱢᱮ᱾ ᱡᱚᱛᱚ ᱠᱚ ᱦᱟᱭ ᱵᱟᱭᱟ᱾ ᱟᱨ ᱵᱷᱤᱰᱤᱭᱳ ᱜᱮ ᱵᱟᱹᱧ ᱟᱯᱞᱳᱰ ᱫᱟᱲᱮᱭᱟᱜ ᱠᱟᱱᱟ, ᱚᱱᱟᱧ ᱪᱤᱱᱛᱟᱹᱜ ᱠᱟᱱᱟ᱾ ᱪᱟᱨᱡᱽ ᱟᱹᱧ, ᱱᱚᱛᱮ MB ᱪᱟᱵᱟᱜ ᱠᱟᱱᱟ, 2 GB ᱢᱤᱫ ᱫᱤᱱ ᱨᱮ ᱪᱟᱵᱟᱜ ᱠᱟᱱᱟ, ᱵᱩᱡᱷᱟᱹᱣ ᱪᱮ, 2 GB᱾ ᱟᱨ ᱱᱚᱰᱮ ᱪᱮᱫ ᱞᱮᱠᱟ ᱱᱟᱦᱟᱜ ᱵᱟᱠᱷᱟᱱ ᱠᱤᱱ ᱴᱷᱚᱠᱚᱨᱚᱜᱼᱟ ᱰᱷᱟᱪᱟᱲ᱾ ᱧᱮᱞᱮᱫ ᱠᱚᱣᱟ ᱯᱮ ᱪᱮ? ᱵᱟᱠᱷᱟᱱ ᱯᱮ ᱫᱟᱦᱟᱲ ᱠᱟᱜᱼᱟ᱾ ᱟᱨ ᱱᱚᱜᱼᱚᱭ ᱱᱚᱝᱠᱟ ᱛᱟᱵᱚᱱ ᱦᱟᱱᱮ ᱦᱟᱱᱛᱮ ᱨᱮᱢᱟ ᱫᱟᱜ ᱞᱤᱸᱡᱤᱱ ᱠᱟᱱᱟ, ᱚᱱᱟ ᱫᱟᱜ ᱫᱷᱟᱹᱨᱤᱡ ᱜᱮ ᱤᱫᱤ ᱠᱚᱣᱟ᱾ ᱟᱫᱚ ᱛᱤᱱᱟᱹᱜ ᱱᱚᱣᱟ ᱴᱤᱠᱤᱴ ᱟᱛᱮ ᱱᱟᱦᱟᱜ ᱠᱚ ᱵᱚᱞᱚᱱ ᱠᱟᱱᱟ, ᱢᱟᱱᱮ ᱱᱟᱦᱟᱜ ᱠᱚ ᱯᱟᱭᱨᱟᱜ ᱠᱟᱱᱟ᱾ ᱟᱨ ᱤᱱᱟᱹᱜ ᱥᱮᱯᱴᱤ ᱫᱚ ᱵᱟᱹᱱᱩᱜᱼᱟ, ᱥᱮᱯᱴᱤ ᱨᱮᱭᱟᱜ ᱡᱟᱦᱟᱸ ᱞᱮᱠᱟ ᱚᱱᱟ ᱠᱚ ᱤᱭᱟᱹ ᱠᱟᱜᱼᱟ, ᱟᱫᱚ ᱵᱟᱭ ᱩᱞᱴᱟᱹᱜᱼᱟ ᱯᱟᱞᱮᱱ᱾ ᱩᱞᱴᱟᱹ ᱦᱚᱸ ᱵᱟᱭ ᱩᱞᱴᱟᱹᱣ ᱵᱟᱲᱟᱜᱼᱟ ᱯᱟᱞᱮᱱ᱾ ᱛᱤᱱᱟᱹᱜ ᱡᱤᱞᱤᱧ ᱪᱚ ᱦᱟᱱᱛᱮ ᱤᱫᱤ ᱠᱚᱣᱟᱭ ᱟᱨ ᱟᱹᱜᱩ ᱠᱚᱣᱟ ᱱᱟᱦᱟᱜ, ᱟᱨᱚ ᱦᱟᱱᱛᱮ ᱤᱫᱤ ᱠᱚᱣᱟᱭ, ᱛᱟᱭᱚᱢ ᱛᱮ ᱤᱱᱟᱹᱜ ᱜᱮ᱾ ᱠᱷᱟᱹᱞᱤ ᱵᱚᱦᱮᱞ ᱤᱫᱤᱭᱟᱢ, ᱜᱷᱟᱭ ᱜᱷᱟᱭᱮᱢ ᱵᱚᱦᱮᱞᱚᱜᱼᱟ᱾ ᱟᱫᱚ ᱪᱮᱛᱟᱱ ᱥᱮᱫ ᱨᱟᱠᱟᱵ ᱜᱮ ᱱᱟᱦᱟᱜ ᱢᱩᱥᱠᱤᱞ ᱧᱚᱜᱼᱟ, ᱟᱨ ᱱᱚᱛᱮ ᱟᱬᱜᱚ ᱫᱚ ᱦᱩᱧ ᱢᱮᱱᱛᱮ ᱫᱟᱹᱲᱟ, ᱵᱩᱡᱷᱟᱹᱣ ᱪᱮ? ᱦᱚᱲ ᱯᱮ ᱧᱮᱞᱮᱫ ᱠᱚᱣᱟ᱾ ᱟᱨ ᱱᱚᱛᱮ ᱨᱮᱢᱟ ᱱᱟᱦᱟᱜ ᱠᱚ ᱵᱚᱸᱜᱟ ᱵᱩᱨᱩᱭᱟ, ᱟᱨ ᱦᱟᱹᱱᱤ ᱦᱚᱲ ᱛᱟᱹᱞᱤᱧ ᱦᱟᱸᱰᱮ ᱠᱷᱚᱱ ᱛᱤᱸᱜᱩ ᱟᱛᱮ ᱨᱮ ᱠᱮᱢᱨᱟᱭ ᱠᱚᱣᱟ, ᱤᱭᱟᱹ ᱞᱟᱝ ᱵᱚᱸᱜᱟ ᱵᱩᱨᱩ ᱟᱛᱮ ᱫᱟᱠᱟ ᱠᱚ ᱡᱚᱢ ᱟᱛᱮ ᱟᱨ ᱢᱤᱫ ᱫᱷᱟᱣ ᱞᱟᱝ ᱦᱤᱡᱩᱜᱼᱟ ᱵᱚᱨᱚᱝ ᱵᱟᱡᱟᱨ᱾ ᱢᱟᱱᱮ 4ᱴᱟ ᱞᱮᱠᱟ ᱱᱟᱦᱟᱜ ᱦᱮᱡ ᱯᱟᱲᱟᱜᱼᱟ, ᱤᱱᱟᱹ ᱵᱮᱲᱟ ᱫᱚ ᱦᱚᱲ ᱠᱚ ᱫᱟᱬᱟ ᱵᱟᱲᱟ ᱧᱚᱜᱟ᱾ ᱟᱨ ᱫᱚᱠᱟᱱ ᱠᱚ ᱚᱱᱠᱟ ᱢᱮᱱᱟᱜ ᱜᱮᱭᱟ, ᱟᱹᱰᱤ ᱜᱟᱱ ᱢᱮᱱᱟᱜᱼᱟ᱾